ᱥᱟᱱᱟᱢ ᱠᱚᱜᱮ ᱥᱟᱹᱜᱩᱱ ᱥᱮᱛᱟᱜ ᱥᱟᱶᱛᱮ ᱥᱟᱹᱜᱩᱱ ᱡᱚᱦᱟᱨ᱾ ᱟᱨ ᱛᱮᱦᱮᱧᱟᱜ ᱱᱟᱣᱟ ᱵᱞᱚᱜ ᱵᱷᱤᱰᱤᱭᱳ ᱛᱮ ᱟᱯᱮ ᱠᱚ ᱡᱚᱛᱚ ᱥᱟᱹᱜᱩᱱ ᱫᱟᱨᱟᱢ᱾ ᱛᱚ ᱱᱤᱛᱚᱝ ᱫᱚ ᱱᱟᱦᱟᱜ ᱛᱟᱵᱚᱱ ᱥᱚᱢᱚᱭ ᱠᱚᱫᱚ ᱱᱚᱜᱼᱚᱭ 5:45 ᱦᱩᱭ ᱜᱚᱫ ᱟᱠᱟᱱᱟ᱾ ᱟᱨ ᱛᱮᱦᱮᱧᱟᱜ ᱵᱞᱚᱜ ᱵᱷᱤᱰᱤᱭᱳ ᱫᱚ ᱱᱟᱦᱟᱜ ᱱᱤᱛᱚᱝ ᱠᱷᱚᱱᱟᱜ ᱜᱤᱧ ᱮᱛᱚᱦᱚᱵᱮᱜᱼᱟ᱾ ᱟᱨ ᱵᱷᱤᱰᱤᱭᱳ ᱨᱮ ᱛᱟᱵᱚᱱ ᱠᱚᱱᱴᱤᱱᱤᱭᱩ ᱛᱟᱦᱮᱱ ᱯᱮ ᱟᱨ ᱢᱟᱲᱟᱝ ᱥᱮᱱ ᱧᱮᱞ ᱯᱩᱨᱟᱹᱣ ᱯᱮ ᱛᱮᱦᱮᱧᱟᱜ ᱵᱞᱚᱜ ᱵᱷᱤᱰᱤᱭᱳ ᱨᱮ ᱪᱮᱫ ᱠᱚ ᱪᱮᱠᱟ ᱦᱩᱭᱩᱜ ᱠᱟᱱᱟ, ᱪᱮᱫ ᱠᱚᱫᱚ ᱵᱟᱝ ᱜᱮ ᱵᱟᱰᱟᱭ ᱦᱚᱪᱚ ᱵᱚᱱᱟᱹᱧ᱾ ᱛᱚ ᱱᱚᱝᱠᱟ ᱜᱮ ᱛᱟᱵᱚᱱ ᱡᱚᱲᱟᱣ ᱠᱟᱛᱮᱱ ᱛᱟᱦᱮᱱ ᱯᱮ᱾ ᱟᱨ ᱱᱤᱛᱚᱝ ᱫᱚ ᱱᱟᱦᱟᱜ ᱢᱟᱱᱮ ᱵᱟᱨᱦᱮ ᱥᱮᱱᱤᱧ ᱦᱮᱡ ᱟᱠᱟᱱᱟ ᱢᱚᱨᱱᱤᱝ ᱳᱣᱟᱠ᱾ ᱛᱚ ᱱᱚᱝᱠᱟ ᱛᱤᱧ ᱛᱟᱲᱟᱢ ᱟᱠᱟᱫᱼᱟ᱾ ᱛᱮᱦᱮᱧ ᱫᱚ ᱱᱟᱦᱟᱜ ᱵᱟᱣᱩᱱᱰᱟᱨᱤ ᱫᱷᱟᱨᱮ ᱫᱷᱟᱨᱮ ᱛᱤᱧ ᱛᱟᱲᱟᱢ ᱞᱟᱹᱜᱤᱫᱚᱜ᱾ ᱚᱱᱠᱟ ᱛᱮᱫᱚ ᱫᱟᱨᱮ ᱠᱚ ᱛᱟᱦᱮᱸ ᱧᱚᱜ ᱠᱚᱜᱼᱟ ᱥᱮ, ᱮᱱᱠᱷᱟᱱ ᱩᱱᱟᱹᱜ ᱥᱤᱛᱩᱝ ᱵᱟᱭ ᱵᱩᱡᱷᱟᱹᱜᱼᱟ᱾ ᱱᱤᱛᱚᱝ ᱫᱚ ᱨᱤᱢᱤᱞ ᱥᱤᱛᱩᱝ ᱨᱤᱢᱤᱞ ᱥᱤᱛᱩᱝ ᱮᱜᱼᱟᱭ ᱪᱮ, ᱟᱫᱚ ᱮᱱᱠᱷᱟᱱ ᱚᱱᱟ ᱫᱷᱟᱨᱮ ᱫᱷᱟᱨᱮ ᱛᱤᱧ ᱛᱟᱲᱟᱢᱟ, ᱤᱱᱟᱹ ᱫᱚ ᱫᱟᱨᱮ ᱩᱢᱩᱞ ᱩᱢᱩᱞ ᱛᱮ᱾ ᱟᱨ ᱚᱱᱠᱟ ᱫᱚ ᱦᱤᱱᱟᱹᱝ ᱥᱴᱮᱰᱤᱭᱟᱢ ᱥᱮᱱᱤᱧ ᱪᱟᱞᱟᱣ ᱠᱚᱜ ᱫᱚ, ᱟᱨ ᱚᱸᱰᱮ ᱦᱚᱸ ᱢᱟᱱᱮ ᱴᱟᱴᱠᱟ ᱜᱚᱰᱟ ᱨᱮ ᱦᱳᱭ ᱥᱤᱛᱩᱝᱟ᱾ ᱟᱫᱚ ᱚᱱᱟ ᱠᱷᱟᱹᱛᱤᱨ ᱵᱷᱟᱹᱵᱤ ᱟᱹᱧ ᱛᱮᱦᱮᱧ ᱫᱚ ᱵᱟᱣᱩᱱᱰᱟᱨᱤ ᱫᱷᱟᱨᱮ ᱫᱷᱟᱨᱮ ᱛᱤᱧ ᱛᱟᱲᱟᱢᱟ᱾ ᱟᱨ ᱚᱱᱠᱟ ᱛᱮᱫᱚ ᱫᱟᱨᱮ ᱠᱚ ᱛᱟᱦᱮᱸ ᱧᱚᱜᱚᱜᱼᱟ, ᱢᱟᱱᱮ ᱩᱢᱩᱞ ᱩᱢᱩᱞ ᱛᱮ᱾ ᱟᱨ ᱟᱫᱚ ᱱᱚᱝᱠᱟ ᱛᱤᱧ ᱛᱟᱲᱟᱢ ᱟᱠᱟᱫᱼᱟ ᱱᱟᱦᱟᱜ᱾ ᱟᱨ ᱱᱚᱜᱼᱚᱭ ᱱᱚᱝᱠᱟ ᱛᱮ ᱱᱚᱜᱼᱚᱭ ᱧᱮᱞ ᱫᱟᱲᱮᱭᱟᱜ ᱠᱟᱱ ᱜᱮᱭᱟ ᱵᱚᱱ ᱪᱮᱫ ᱫᱟᱨᱮ ᱠᱟᱱᱟ, ᱯᱩᱸᱰ ᱜᱮᱭᱟ ᱯᱩᱨᱟᱹ ᱥᱟᱠᱟᱢ᱾ ᱱᱚᱜᱼᱚ ᱱᱚᱝᱠᱟ ᱟᱹᱰᱤ ᱪᱮᱦᱨᱟ ᱧᱮᱞᱚᱜ ᱠᱟᱱᱟ ᱧᱮᱞ ᱫᱚ᱾ ᱟᱫᱚ ᱱᱚᱝᱠᱟᱛᱮ ᱛᱟᱲᱟᱢ ᱠᱟᱜ ᱟᱹᱧ᱾ ᱛᱚ ᱴᱷᱤᱠ ᱜᱮᱭᱟ ᱛᱟᱵᱚᱱ, ᱟᱨ ᱱᱚᱝᱠᱟ ᱜᱮ ᱡᱚᱲᱟᱣ ᱠᱟᱛᱮ ᱛᱟᱦᱮᱱ ᱯᱮ ᱟᱨ ᱢᱟᱲᱟᱝ ᱥᱮᱫ ᱧᱮᱞ ᱯᱩᱨᱟᱹᱣ ᱯᱮ᱾ ᱟᱨ ᱱᱤᱛᱚᱝ ᱫᱚ ᱱᱚᱜᱼᱚᱭ ᱱᱟᱥᱮ ᱱᱟᱥᱮ ᱛᱮ ᱥᱤᱛᱩᱝ ᱤᱫᱤ ᱧᱚᱜᱮᱜᱼᱟᱭ, ᱟᱫᱚ ᱩᱫᱽᱜᱟᱹᱨ ᱠᱚᱦᱚᱸ ᱯᱩᱨᱟᱹ ᱜᱮ ᱵᱩᱡᱷᱟᱹᱜ ᱠᱟᱱᱟ᱾ ᱟᱨ ᱱᱮᱛᱟᱨ ᱢᱟ ᱥᱤᱛᱩᱝ ᱫᱤᱱ ᱠᱟᱱᱟ, ᱚᱱᱮ ᱩᱫᱽᱜᱟᱹᱨ ᱢᱟ ᱵᱩᱡᱷᱟᱹᱜ ᱜᱮᱭᱟ, ᱱᱟᱥᱮ ᱥᱤᱛᱩᱝ ᱠᱮᱫ ᱠᱷᱟᱱ ᱜᱮ ᱯᱩᱨᱟᱹ ᱩᱫᱽᱜᱟᱹᱨ ᱵᱩᱡᱷᱟᱹᱜᱼᱟ, ᱚᱱᱠᱟ ᱵᱟᱭ ᱦᱚᱭ ᱵᱟᱲᱟᱭ ᱠᱷᱟᱱ᱾ ᱟᱨ ᱦᱚᱭ ᱠᱷᱟᱱ ᱢᱟ ᱚᱱᱠᱟ ᱩᱱᱟᱹᱜ ᱩᱫᱽᱜᱟᱹᱨ ᱵᱟᱭ ᱵᱩᱡᱷᱟᱹᱜᱼᱟ᱾ ᱟᱨ ᱱᱚᱜᱼᱚᱭ ᱱᱚᱛᱮ ᱨᱮ ᱛᱟᱵᱚᱱ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ, ᱱᱚᱣᱟ ᱫᱚ ᱱᱟᱦᱟᱜ ᱜᱟᱯᱟ ᱡᱮᱠᱷᱟ ᱠᱚ ᱵᱮᱱᱟᱣ ᱵᱟᱲᱟᱭᱟ ᱠᱚ᱾ ᱪᱮᱫ ᱠᱚ ᱱᱚᱝᱠᱟ ᱛᱮᱫᱚ ᱠᱚ ᱵᱮᱱᱟᱣᱮᱫᱼᱟ ᱱᱟᱦᱟᱜ, ᱱᱚᱜᱼᱚᱭ ᱜᱚᱴᱟ ᱠᱚ ᱟᱹᱪᱩᱨ ᱯᱮᱨᱮᱡ ᱟᱠᱟᱜᱼᱟ᱾ ᱦᱳᱭ, ᱵᱮᱱᱟᱣ ᱯᱮᱨᱮᱡ ᱟᱠᱟᱜᱼᱟ ᱠᱚ ᱚᱱᱮ ᱫᱷᱟᱨᱮ ᱫᱷᱟᱨᱮ ᱛᱮ ᱜᱩᱞᱟᱹᱭ ᱛᱮ᱾ ᱛᱚ ᱱᱚᱰᱮ ᱱᱟᱦᱟᱜ ᱜᱟᱯᱟ ᱯᱚᱨᱤᱵᱮᱥ ᱫᱤᱵᱚᱥ ᱞᱟᱹᱜᱤᱫ ᱛᱮ ᱱᱟᱦᱟᱜ ᱱᱚᱣᱟ ᱠᱚᱫᱚ ᱠᱚ ᱵᱮᱱᱟᱣᱮᱫᱼᱟ, ᱜᱟᱯᱟ ᱢᱮᱱᱟᱜᱼᱟ ᱱᱟᱦᱟᱜ ᱪᱮᱫ ᱠᱚ ᱯᱨᱳᱜᱨᱟᱢ ᱠᱚ᱾ ᱟᱫᱚ ᱱᱚᱝᱠᱟ ᱛᱮᱠᱚ ᱵᱮᱱᱟᱣᱮᱫᱼᱟ ᱠᱚ᱾ ᱟᱨ ᱱᱚᱜᱼᱚ ᱱᱚᱛᱮ ᱠᱚᱨᱮ ᱦᱚᱸ ᱚᱱᱮ ᱠᱚ ᱵᱮᱱᱟᱣ ᱟᱠᱟᱜᱼᱟ ᱠᱚ, ᱚᱱᱮ ᱚᱱᱟ ᱠᱚᱨᱮ᱾ ᱟᱫᱚ ᱱᱚᱝᱠᱟᱛᱮᱧ ᱦᱤᱡᱩᱜ ᱠᱟᱱ ᱛᱟᱦᱮᱱᱟ, ᱟᱫᱚᱧ ᱧᱮᱞ ᱠᱮᱜᱼᱟ, ᱢᱟᱱᱮ ᱪᱮᱫ ᱠᱚ ᱵᱮᱱᱟᱣ ᱟᱠᱟᱫ, ᱦᱟᱯᱮ ᱧᱮᱞ ᱛᱟᱨᱟ ᱞᱮᱜᱮ ᱵᱚᱱ᱾ ᱜᱚᱴᱟ᱾ ᱟᱨ ᱥᱴᱮᱡᱽ ᱫᱚ ᱱᱚᱜᱼᱚ ᱱᱚᱛᱮ ᱨᱮ, ᱱᱚᱛᱮ ᱨᱮ᱾ ᱟᱨ ᱱᱚᱣᱟ ᱯᱨᱳᱜᱨᱟᱢ ᱢᱟ ᱱᱟᱦᱟᱜ ᱟᱹᱭᱩᱵ ᱵᱮᱲᱟ ᱦᱩᱭᱩᱜᱼᱟ ᱪᱮ, ᱮᱱᱠᱷᱟᱱ ᱩᱱᱟᱹᱜ ᱵᱮᱥ ᱱᱟᱦᱟᱜ ᱵᱟᱭ ᱧᱮᱞ ᱴᱷᱤᱠᱟ ᱚᱠᱟᱨᱮ ᱪᱮᱫ ᱠᱚᱠᱚ ᱵᱮᱱᱟᱣ ᱟᱠᱟᱫᱼᱟ ᱱᱟᱦᱟᱜ ᱚᱱᱠᱟ ᱧᱤᱫᱟᱹ ᱵᱮᱲᱟ᱾ ᱛᱚ ᱵᱟᱹᱛᱤ ᱢᱟᱨᱥᱟᱞ ᱢᱟ ᱛᱟᱦᱮᱱ ᱜᱮᱭᱟ, ᱟᱨ ᱦᱚᱲ ᱵᱷᱤᱲ ᱨᱮ ᱩᱱᱟᱹᱜ ᱱᱟᱦᱟᱜ ᱮᱢ ᱠᱚᱭᱚᱜ ᱵᱟᱲᱟᱭᱟ᱾ ᱟᱫᱚ ᱚᱱᱟ ᱠᱷᱟᱹᱛᱤᱨ ᱢᱮᱱᱮᱫᱼᱟᱹᱧ ᱦᱟᱯᱮ ᱱᱤᱛᱚᱝ ᱨᱮᱜᱮ ᱧᱮᱞ ᱛᱟᱨᱟ ᱦᱩᱭᱩᱜᱼᱟ᱾ ᱟᱨ ᱚᱱᱮ ᱚᱱᱛᱮ ᱨᱮ ᱪᱮᱫ ᱠᱚᱠᱚ ᱵᱮᱱᱟᱣ ᱟᱠᱟᱫᱼᱟ, ᱦᱟᱱᱮ ᱟᱹᱰᱤ ᱡᱤᱞᱤᱧ᱾ ᱪᱮᱫ ᱠᱚᱪᱚ ᱱᱟᱦᱟᱜ ᱚᱱᱟ ᱱᱚᱰᱮᱱᱟᱜ ᱢᱤᱫ ᱫᱷᱟᱣ ᱦᱚᱸ ᱢᱟᱱᱮ ᱮᱴᱮᱱᱰ ᱵᱟᱭ ᱦᱩᱭ ᱟᱠᱟᱱᱟ ᱪᱮ, ᱚᱱᱟ ᱠᱷᱟᱹᱛᱤᱨ ᱵᱟᱹᱧ ᱵᱟᱲᱟᱭᱟ ᱢᱟᱱᱮ ᱪᱮᱫ ᱠᱚᱠᱚ ᱵᱮᱱᱟᱣᱮᱫᱼᱟ ᱢᱮᱱᱛᱮ᱾ ᱟᱫᱚ ᱧᱮᱞᱟᱵᱚᱱ ᱱᱟᱦᱟᱜ ᱡᱚᱛᱚ ᱦᱚᱲᱛᱮ ᱜᱟᱯᱟ ᱞᱮᱱ ᱜᱮ ᱱᱟᱦᱟᱜ᱾ ᱟᱫᱚ ᱱᱤᱛᱚᱝ ᱫᱚ ᱠᱷᱟᱹᱞᱤ ᱪᱮᱫ ᱞᱮᱠᱟ ᱠᱚ ᱵᱮᱱᱟᱣᱮᱫᱼᱟ ᱚᱱᱟ ᱧᱮᱞ ᱵᱟᱲᱟ ᱞᱮᱠᱟ ᱜᱮ ᱱᱟᱦᱟᱜ ᱤᱧ ᱧᱮᱞ ᱦᱚᱪᱚᱭᱮᱫ ᱵᱚᱱᱟ᱾ ᱱᱚᱜᱼᱚ ᱱᱚᱛᱮ ᱨᱮ ᱥᱴᱮᱡᱽ ᱫᱚ ᱱᱚᱜᱼᱚᱭ᱾ ᱟᱨ ᱱᱚᱜᱼᱚ ᱱᱚᱝᱠᱟᱛᱮ ᱚᱱᱮ ᱵᱟᱹᱛᱤ ᱞᱟᱜᱟᱣ ᱠᱚᱫᱚ ᱠᱚ ᱦᱩᱭ ᱵᱟᱲᱟ ᱜᱚᱫ ᱟᱠᱟᱜᱼᱟ, ᱜᱚᱴᱟ ᱠᱚ ᱞᱟᱜᱟᱣ ᱦᱩᱭ ᱟᱠᱟᱜᱼᱟ ᱚᱱᱟ ᱞᱤᱪᱩ ᱞᱟᱭᱤᱴ ᱫᱷᱟᱨᱮ ᱫᱷᱟᱨᱮ ᱛᱮ᱾ ᱛᱚ ᱱᱤᱛᱚᱝ ᱡᱚᱦᱚᱜ ᱢᱟ ᱵᱟᱭ ᱧᱮᱞ ᱧᱟᱢᱚᱜᱼᱟ, ᱚᱱᱟ ᱢᱟ ᱟᱹᱭᱩᱵ ᱡᱚᱦᱚᱜ ᱜᱮ ᱧᱮᱞ ᱧᱟᱢᱚᱜᱼᱟ, ᱱᱤᱛᱚᱝ ᱢᱟ ᱵᱟᱝᱟ᱾ ᱛᱚ ᱚᱱᱠᱟ ᱠᱚᱛᱮ ᱠᱚ ᱞᱟᱜᱟᱣ ᱦᱩᱭ ᱟᱠᱟᱜᱼᱟ ᱠᱚ᱾ ᱟᱨ ᱱᱚᱜᱼᱚ ᱱᱚᱣᱟ ᱠᱚᱨᱮ ᱜᱷᱟᱥ ᱠᱚᱠᱚ ᱜᱮᱫ ᱟᱠᱟᱫᱼᱟ ᱪᱮ, ᱟᱨ ᱪᱮᱨᱦᱟ ᱧᱮᱞᱚᱜ ᱠᱟᱱᱟ᱾ ᱟᱨ ᱜᱮᱫ ᱠᱟᱛᱮᱫ ᱦᱟᱸᱜ ᱟᱹᱣᱨᱤ, ᱛᱤᱱᱟᱹᱜ ᱫᱤᱱ ᱦᱚᱸ ᱟᱹᱣᱨᱤ ᱦᱩᱭᱩᱜᱼᱟ ᱪᱮ, ᱮᱱᱠᱷᱟᱱ ᱵᱟᱭ ᱥᱟᱜᱮᱱ ᱨᱩᱣᱟᱹᱲ ᱟᱠᱟᱱᱟ, ᱚᱱᱟ ᱠᱷᱟᱹᱛᱤᱨ ᱩᱱᱟᱹᱜ ᱵᱮᱥ ᱵᱟᱭ ᱧᱮᱞᱚᱜ ᱠᱟᱱᱟ᱾ ᱛᱚ ᱮᱱᱛᱮ ᱨᱮᱦᱚᱸ ᱵᱮᱥ ᱜᱮ ᱧᱮᱞᱚᱜ ᱠᱟᱱᱟ ᱱᱚᱜᱼᱚᱭ ᱛᱟᱨᱟ᱾ ᱟᱨ ᱥᱴᱮᱡᱽ ᱢᱟ ᱱᱚᱜᱼᱚ ᱱᱚᱛᱮ ᱨᱮᱠᱚ ᱵᱮᱱᱟᱣᱮᱫᱼᱟ ᱠᱚ, ᱟᱹᱣᱨᱤ ᱦᱩᱭᱩᱜᱼᱟ, ᱟᱫᱷᱟ ᱟᱠᱟᱫᱼᱟ ᱠᱚ᱾ ᱛᱚ ᱫᱷᱤᱱᱟᱹᱝ ᱠᱚᱛᱮ ᱫᱚ ᱱᱟᱦᱟᱜ ᱠᱚ ᱦᱩᱭᱟ, ᱜᱟᱯᱟ ᱢᱮᱱᱟᱜ ᱫᱚ ᱱᱟᱦᱟᱜ ᱱᱚᱜᱼᱚᱭ ᱱᱩᱱᱟᱹᱜ ᱢᱟᱨᱟᱝ᱾ ᱱᱚᱜᱼᱚᱭ ᱛᱟᱨᱟ᱾ ᱟᱨ ᱱᱤᱛᱚᱜ ᱫᱚ ᱛᱟᱵᱚᱱ ᱱᱚᱜᱼᱚᱭ ᱥᱮᱴᱮᱨ ᱮᱱᱟᱹᱧ ᱨᱩᱢ ᱛᱮ᱾ ᱟᱫᱚ ᱱᱚᱛᱮ ᱞᱟᱛᱟᱨ ᱥᱮᱱ ᱨᱮ ᱵᱩᱨᱩᱥᱩᱸᱜᱟ ᱥᱟᱠᱟᱢ ᱢᱮᱱᱟᱜᱼᱟ ᱪᱮ, ᱟᱫᱚ ᱚᱱᱟᱧ ᱤᱫᱤ ᱛᱟᱨᱟᱭ ᱞᱟᱹᱜᱤᱫᱚᱜ, ᱫᱟᱹᱞ ᱠᱚᱨᱮ ᱢᱮᱥᱟ ᱵᱟᱲᱟ᱾ ᱟᱫᱚ ᱚᱱᱟ ᱠᱷᱟᱹᱛᱤᱨ ᱤᱫᱤ ᱛᱟᱨᱟ ᱧᱚᱜ ᱞᱟᱹᱜᱤᱫ ᱤᱧ᱾ ᱟᱨ ᱢᱟᱱᱮ ᱛᱤᱱᱟᱹᱜ ᱵᱟᱨ ᱯᱮ ᱫᱷᱟᱣ ᱦᱤᱡᱩᱜ ᱟᱹᱧ, ᱢᱟᱱᱮ ᱦᱮᱡ ᱟᱠᱟᱱ ᱨᱤᱧ ᱤᱫᱤ ᱛᱟᱨᱟᱭᱟᱹᱧ᱾ ᱢᱟᱱᱮ ᱢᱤᱫ ᱫᱷᱟᱣ ᱟᱬᱜᱚ ᱨᱟᱠᱟᱵ ᱟᱹᱲᱤᱥ ᱜᱤᱧ ᱵᱩᱡᱷᱟᱹᱣᱟ᱾ ᱪᱮᱛᱟᱱ ᱟᱬᱜᱚ ᱨᱟᱠᱟᱵ ᱫᱚ ᱱᱚᱜᱼᱚ ᱱᱚᱰᱮ ᱢᱮᱱᱟᱜᱼᱟ, ᱱᱚᱜᱼᱚᱭ ᱛᱟᱨᱟ ᱫᱟᱨᱮ᱾ ᱛᱚ ᱱᱚᱣᱟ ᱜᱮ ᱱᱟᱦᱟᱜ ᱤᱫᱤ ᱛᱟᱨᱟᱭ ᱞᱟᱹᱜᱤᱫ ᱤᱧ᱾ ᱢᱟᱱᱮ ᱪᱮᱛᱟᱱ ᱨᱟᱠᱟᱵ ᱪᱮ, ᱚᱱᱟ ᱠᱷᱟᱹᱛᱤᱨ ᱟᱹᱲᱤᱥᱤᱧ ᱵᱩᱡᱷᱟᱹᱣᱟ᱾ ᱟᱨ ᱱᱚᱝᱠᱟ ᱥᱤᱫᱷᱟᱹ ᱛᱟᱲᱟᱢ ᱵᱟᱲᱟ ᱠᱚᱫᱚ ᱞᱟᱛᱟᱨ ᱨᱮᱫᱚ ᱴᱷᱤᱠ ᱜᱮ ᱵᱩᱡᱷᱟᱹᱜᱼᱟ, ᱢᱟᱱᱮ ᱪᱮᱛᱟᱱ ᱨᱟᱠᱟᱵᱟᱢ ᱩᱱᱟᱹᱜ ᱪᱮᱛᱟᱱ ᱟᱨᱦᱚᱸᱢ ᱟᱬᱜᱚᱱᱟᱢ᱾ ᱦᱮᱡ ᱟᱠᱟᱱ ᱨᱤᱧ ᱤᱫᱤ ᱛᱟᱨᱟ ᱠᱟᱜ ᱟᱹᱧ᱾ ᱱᱚᱣᱟ ᱦᱚᱸ ᱫᱷᱩᱲᱤ ᱠᱚᱜᱼᱟ ᱯᱩᱨᱟᱹ᱾ ᱜᱩᱸᱰᱟᱹ ᱠᱚ ᱚᱴᱟᱝ ᱠᱚᱜᱼᱟ ᱪᱮ᱾ ᱛᱤᱭᱳᱜ ᱧᱚᱜ ᱞᱟᱹᱜᱤᱫ ᱛᱟᱵᱚᱱ᱾ ᱱᱮᱜᱼᱮ ᱱᱤᱱᱟᱹᱜ ᱤᱧ ᱛᱤᱭᱳᱜ ᱠᱟᱜᱼᱟ, ᱟᱨ ᱠᱚᱢ ᱫᱷᱟᱨᱟ ᱠᱷᱟᱱ ᱯᱟᱞᱦᱟ ᱞᱮᱠᱟᱧ ᱤᱫᱤ ᱠᱟᱜᱼᱟ ᱥᱚᱠᱛᱚ ᱰᱷᱮᱨ᱾ ᱟᱨ ᱱᱤᱛᱚᱝ ᱫᱚ ᱛᱟᱵᱚᱱ ᱱᱚᱜᱼᱚᱭ ᱪᱷᱟᱛᱚ ᱪᱮᱛᱟᱱ ᱥᱮᱫ ᱨᱮ ᱢᱤᱱᱟᱹᱧᱟ, ᱟᱨ ᱱᱤᱛᱚᱝ ᱪᱮᱛᱟᱱ ᱨᱟᱠᱟᱵ ᱟᱠᱟᱱᱟᱹᱧ᱾ ᱟᱨ ᱟᱹᱰᱤ ᱡᱳᱨ ᱥᱤᱛᱩᱝ ᱮᱜᱼᱟᱭ, ᱢᱟᱱᱮ ᱯᱩᱨᱟᱹ ᱢᱮᱫ ᱨᱮ ᱵᱟᱡᱟᱣ ᱠᱟᱱᱟ ᱥᱤᱛᱩᱝ᱾ ᱵᱮᱸᱜᱮᱫ ᱦᱚᱸ ᱜᱮ ᱵᱟᱭ ᱫᱟᱲᱮᱜ ᱠᱟᱱᱟ, ᱩᱱᱟᱹᱜ ᱥᱤᱛᱩᱝ ᱠᱟᱱᱟ᱾ ᱟᱨ ᱱᱚᱜᱼᱚ ᱱᱚᱛᱮ ᱨᱮ ᱱᱚᱜᱼᱚᱭ ᱨᱚᱦᱚᱭ ᱵᱟᱲᱟ ᱧᱚᱜ ᱠᱟᱜ ᱟᱹᱧ, ᱟᱫᱚ ᱚᱱᱟᱜᱤᱧ ᱧᱮᱞ ᱤᱫᱤᱜᱼᱟ ᱪᱮᱫ ᱞᱮᱠᱟ ᱜᱟᱱᱚᱜ ᱠᱟᱱᱟ ᱪᱮ ᱵᱟᱝᱟ ᱩᱛᱩ ᱠᱚ᱾ ᱱᱚᱜᱼᱚ ᱱᱚᱛᱮ ᱨᱮ ᱱᱚᱜᱼᱚᱭ ᱧᱮᱞ ᱫᱟᱲᱮᱭᱟᱜ ᱠᱟᱱ ᱜᱮᱭᱟᱵᱚᱱ, ᱱᱚᱣᱟ ᱫᱚ ᱠᱚᱸᱰᱷᱟ ᱠᱟᱱᱟ᱾ ᱠᱚᱸᱰᱷᱟᱧ ᱨᱚᱦᱚᱭ ᱞᱮᱫ ᱛᱟᱦᱮᱱᱟ, ᱛᱚ ᱵᱟᱭ ᱱᱟᱹᱲᱤᱜ ᱠᱟᱱᱟ ᱟᱹᱰᱤ ᱫᱤᱱ᱾ ᱱᱚᱣᱟ ᱫᱚ ᱤᱭᱟᱹ ᱯᱟᱞᱮᱱ ᱥᱤᱛᱩᱝ ᱛᱮ ᱨᱮᱴᱷᱮᱭᱮᱱᱟ᱾ ᱟᱨ ᱱᱚᱜᱼᱚ ᱱᱚᱛᱮ ᱨᱮ ᱱᱚᱣᱟ ᱦᱚᱸ ᱠᱚᱸᱰᱷᱟ ᱜᱮ ᱛᱟᱨᱟᱝ᱾ ᱟᱨ ᱚᱱᱮ ᱚᱱᱛᱮ ᱨᱮ ᱢᱤᱫᱴᱮᱡ ᱟᱹᱰᱤ ᱜᱟᱱ ᱨᱚᱦᱚᱭ ᱟᱠᱟᱫ ᱟᱹᱧ ᱠᱚᱸᱰᱷᱟ ᱜᱮ, ᱢᱟᱱᱮ ᱯᱩᱨᱟᱹ ᱛᱚᱲᱟ ᱦᱟᱜ ᱞᱮᱠᱟᱧ ᱴᱷᱤᱠ ᱟᱠᱟᱫᱼᱟ ᱱᱩᱠᱩ ᱛᱟᱨᱟᱝ᱾ ᱟᱫᱚ ᱱᱚᱣᱟ ᱜᱤᱧ ᱧᱮᱞ ᱤᱫᱤᱭᱟ ᱦᱟᱯᱮ ᱥᱮ ᱛᱤᱱᱟᱹᱜ ᱱᱟᱹᱲᱤᱭᱮᱱᱟ᱾ ᱛᱚ ᱚᱱᱠᱟ ᱵᱟᱭ ᱱᱟᱹᱲᱤ ᱟᱠᱟᱱᱟ, ᱟᱨ ᱱᱤᱝᱠᱟᱹ ᱜᱮ ᱯᱟᱞᱮ ᱱᱚᱣᱟ ᱫᱚ ᱱᱟᱦᱟᱜ ᱦᱟᱨᱟᱜᱼᱟ᱾ ᱵᱟᱭ ᱱᱟᱹᱲᱤᱜᱼᱟ, ᱱᱟᱹᱲᱤ ᱫᱚ ᱯᱟᱞᱮ ᱱᱟᱹᱲᱤᱜ ᱨᱮᱦᱚᱸ ᱱᱟᱦᱟᱜ ᱦᱩᱰᱤᱧ ᱦᱩᱰᱤᱧ ᱚᱱᱮ ᱱᱟᱱᱦᱟ ᱜᱮ᱾ ᱟᱫᱚ ᱚᱱᱟ ᱟᱲᱟᱜ ᱨᱮᱦᱚᱸ ᱡᱚᱢ ᱦᱩᱭᱩᱜᱼᱟ᱾ ᱟᱨᱦᱚᱸ ᱚᱲᱟᱜ ᱠᱚ ᱱᱟᱦᱟᱜ ᱵᱚᱱ ᱪᱟᱞᱟᱜᱼᱟ ᱥᱮ ᱨᱚᱡᱚ ᱠᱚᱨᱮ, ᱮᱱᱠᱷᱟᱱ ᱱᱚᱣᱟ ᱱᱟᱦᱟᱜ ᱥᱤᱛᱩᱝ ᱛᱮ ᱜᱩᱡᱩᱜᱼᱟ ᱱᱟᱦᱟᱜ᱾ ᱟᱫᱚ ᱚᱱᱟ ᱠᱷᱟᱹᱛᱤᱨ ᱨᱚᱦᱚᱭ ᱟᱠᱟᱫ ᱟᱹᱧ, ᱟᱲᱟᱜ ᱠᱚᱨᱮ ᱦᱚᱸ ᱡᱚᱢ ᱧᱚᱜ ᱦᱩᱭᱩᱜᱼᱟ᱾ ᱟᱨ ᱱᱚᱜᱼᱚ ᱱᱚᱛᱮ ᱨᱮ ᱛᱟᱦᱮᱱ ᱵᱮᱸᱜᱟᱲ ᱫᱟᱨᱮᱧ ᱨᱚᱦᱚᱭ ᱞᱮᱫ ᱛᱟᱦᱮᱱ, ᱚᱱᱟ ᱫᱚ ᱜᱚᱡ ᱮᱱᱟ, ᱡᱚ ᱵᱟᱲᱟ ᱞᱮᱱ ᱛᱟᱦᱮᱱᱟ, ᱚᱱᱠᱟ ᱫᱚ ᱡᱚᱢ ᱵᱟᱲᱟ ᱦᱩᱭ ᱞᱮᱱᱟ᱾ ᱟᱫᱚ ᱱᱚᱣᱟ ᱜᱮ ᱱᱟᱦᱟᱜ ᱤᱧ ᱥᱤᱫ ᱤᱫᱤ ᱞᱟᱹᱜᱤᱫᱚᱜ᱾ ᱛᱤᱱᱟᱹᱜ ᱜᱟᱱ ᱯᱟᱹᱸᱰᱩ ᱯᱟᱹᱸᱰᱩ ᱜᱮ ᱧᱮᱞᱚᱜ ᱠᱟᱱᱟ᱾ ᱟᱹᱛᱩ ᱫᱤᱥᱚᱢ ᱠᱚᱨᱮ ᱫᱚ ᱦᱩᱱᱟᱹᱝ ᱱᱚᱣᱟ ᱠᱚᱫᱚ ᱵᱟᱵᱚᱱ ᱡᱚᱢᱟ᱾ ᱱᱚᱜᱼᱚᱭ ᱛᱟᱨᱟ᱾ ᱛᱚ ᱱᱮᱜᱼᱮ ᱱᱤᱝᱠᱟᱹ᱾ ᱟᱫᱚ ᱱᱚᱣᱟ ᱜᱮ ᱱᱟᱦᱟᱜ ᱡᱚᱢ ᱦᱩᱭᱩᱜᱼᱟ᱾ ᱛᱚ ᱥᱤᱫ ᱧᱚᱜ ᱞᱮᱜᱤᱧ ᱛᱟᱵᱚᱱ᱾